ᱡᱚᱦᱟᱨ ᱜᱮ ᱜᱟᱛᱮ ᱠᱚ, ᱢᱤᱫᱴᱮᱡ ᱵᱟᱵᱟ ᱟᱡᱨᱮᱱ ᱯᱮᱭᱟ ᱜᱤᱫᱽᱨᱟᱹ ᱜᱮ ᱢᱟᱜ ᱜᱚᱡ ᱠᱟᱛᱮ ᱵᱚᱨᱟ ᱨᱮ ᱥᱟᱢᱵᱟᱣ ᱠᱮᱫ ᱠᱚᱣᱟᱭ᱾ ᱱᱚᱣᱟ ᱜᱷᱚᱴᱱᱟ ᱚᱠᱟ ᱨᱮᱱᱟᱜ ᱠᱟᱱᱟ, ᱪᱮᱫ ᱢᱟᱢᱞᱟ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱤᱦᱤᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱷᱟᱲᱠᱷᱚᱸᱰ ᱨᱮᱱᱟᱜ ᱜᱤᱨᱤᱰᱤ ᱡᱮᱞᱟ, ᱟᱨ ᱜᱤᱨᱤᱰᱤ ᱡᱮᱞᱟ ᱨᱮᱱᱟᱜ ᱢᱤᱫᱴᱮᱡ ᱟᱛᱳ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱛᱩᱨᱩᱠᱰᱤ᱾ ᱚᱱᱟ ᱛᱩᱨᱩᱠᱰᱤ ᱟᱛᱳ ᱨᱮᱜᱮ ᱢᱤᱫᱴᱮᱡ ᱵᱟᱵᱟ ᱟᱡᱨᱮᱱ ᱯᱮᱭᱟ ᱠᱩᱲᱤ ᱜᱤᱫᱽᱨᱟᱹ ᱢᱟᱜ ᱜᱚᱡ ᱠᱟᱛᱮ ᱵᱚᱨᱟ ᱨᱮ ᱥᱟᱢᱵᱟᱣ ᱠᱮᱫ ᱠᱚᱣᱟᱭ, ᱟᱨ ᱟᱡ ᱫᱚᱭ ᱪᱟᱞᱟᱣ ᱮᱱᱟ ᱴᱳᱴᱳ ᱟᱹᱜᱩᱭ ᱞᱟᱹᱜᱤᱫ᱾ ᱟᱨᱮ ᱢᱮᱛᱟᱣ ᱠᱚ ᱠᱟᱱᱟ ᱠᱤ ᱱᱩᱠᱩ ᱜᱤᱫᱽᱨᱟᱹᱧ ᱛᱚᱯᱟ ᱠᱚ ᱞᱟᱹᱜᱤᱫ, ᱱᱩᱠᱩᱣᱟᱜ ᱥᱟᱹᱵᱩᱛ ᱢᱮᱴᱟᱣ ᱞᱟᱹᱜᱤᱫ ᱛᱮ ᱥᱮ ᱩᱠᱩᱭ ᱞᱟᱹᱜᱤᱫ ᱛᱮ ᱱᱩᱠᱩ ᱜᱤᱫᱽᱨᱟᱹ ᱛᱚᱯᱟ ᱞᱟᱹᱜᱤᱫ ᱛᱮ ᱴᱳᱴᱳ ᱦᱚᱦᱚ ᱟᱹᱜᱩᱭ ᱪᱟᱞᱟᱣ ᱠᱟᱱ ᱛᱟᱦᱮᱱᱟ᱾ ᱡᱟᱵ ᱟᱡᱨᱮᱱ ᱡᱟᱦᱟᱸ ᱵᱟᱹᱦᱩᱭ ᱛᱟᱦᱮᱸ ᱞᱮᱱᱟ, ᱩᱱᱤ ᱵᱟᱦᱨᱮ ᱟᱡᱨᱮᱱ ᱢᱤᱫᱴᱮᱡ ᱠᱟᱹᱴᱤᱡ ᱠᱚᱲᱟ ᱜᱤᱫᱽᱨᱟᱹ ᱞᱮᱠᱟᱛᱮ ᱩᱰᱩᱠ ᱮᱱᱟᱭ, ᱟᱨ ᱡᱮᱭᱥᱮ ᱜᱮ ᱩᱱᱤ ᱩᱰᱩᱠ ᱮᱱᱟᱭ ᱛᱚ ᱱᱚᱣᱟ ᱢᱟᱢᱞᱟ ᱯᱩᱨᱟᱹ ᱟᱛᱳ ᱨᱮ ᱯᱷᱟᱹᱭᱞᱟᱹᱣ ᱮᱱᱟ, ᱟᱨ ᱟᱭᱢᱟ ᱜᱟᱱ ᱟᱛᱳ ᱦᱚᱲ ᱠᱚ ᱡᱟᱢᱟᱭᱮᱱᱟ ᱟᱨ ᱩᱱᱠᱩ ᱜᱤᱫᱽᱨᱟᱹ ᱧᱮᱞ ᱞᱟᱹᱜᱤᱫ ᱛᱮ ᱡᱚᱛᱚ ᱦᱚᱲ ᱠᱚ ᱯᱚᱦᱪᱟᱣ ᱮᱱᱟ᱾ ᱜᱟᱛᱮ ᱠᱚ, ᱵᱩᱡᱷᱟᱹᱣ ᱫᱟᱲᱮᱭᱟᱜ ᱵᱚᱱ, ᱢᱤᱫᱴᱮᱡ ᱵᱟᱵᱟ, ᱡᱟᱦᱟᱸ ᱫᱚ ᱫᱩᱱᱤᱭᱟᱹ ᱨᱮᱱ ᱥᱟᱱᱟᱢ ᱠᱷᱚᱱ ᱴᱨᱟᱥᱴᱮᱰ ᱤᱱᱥᱟᱱ ᱵᱚᱱ ᱢᱮᱛᱟ ᱫᱟᱲᱮᱭᱟᱭᱟ, ᱢᱤᱫᱴᱮᱡ ᱜᱤᱫᱽᱨᱟᱹᱣᱟᱜ ᱟᱜᱟᱨ ᱥᱟᱱᱟᱢ ᱠᱷᱚᱱ ᱡᱟᱹᱥᱛᱤ ᱟᱜᱟᱨ ᱵᱷᱚᱨᱚᱥᱟ ᱛᱟᱦᱮᱱ ᱠᱟᱱᱟ ᱥᱮ, ᱛᱚ ᱟᱡᱨᱮᱱ ᱜᱚ ᱟᱨ ᱵᱟᱵᱟ ᱴᱷᱮᱡ ᱜᱮ ᱵᱷᱚᱨᱚᱥᱟ ᱛᱟᱦᱮᱱ ᱠᱟᱱᱟ᱾ ᱞᱮᱠᱤᱱ ᱛᱤᱦᱤᱧ ᱢᱤᱫᱴᱮᱡ ᱚᱱᱠᱟᱱᱟᱜ ᱜᱷᱚᱴᱱᱟ, ᱡᱷᱟᱲᱠᱷᱚᱸᱰ ᱨᱮᱱᱟᱜ ᱚᱱᱠᱟᱱᱟᱜ ᱜᱷᱚᱴᱱᱟ ᱟᱸᱡᱚᱢ ᱠᱟᱛᱮ ᱟᱵᱚ ᱥᱟᱭᱟᱫ ᱫᱤᱞ ᱫᱮᱦᱞᱟ ᱩᱛᱟᱹᱨᱚᱜ ᱛᱟᱵᱚᱱᱟ᱾ ᱟᱨ ᱱᱚᱣᱟ ᱜᱷᱚᱴᱱᱟ ᱡᱮᱭᱥᱮ ᱠᱤᱧ ᱞᱟᱹᱭ ᱠᱮᱫᱟ, ᱟᱡ ᱵᱟᱵᱟ ᱜᱮ ᱯᱮᱭᱟ ᱜᱤᱫᱽᱨᱟᱹ ᱢᱚᱛᱞᱚᱵ ᱢᱟᱜ ᱠᱟᱛᱮ ᱜᱚᱡ ᱠᱮᱫ ᱠᱚᱣᱟᱭ, ᱵᱚᱨᱟ ᱨᱮ ᱥᱟᱢᱵᱟᱣ ᱠᱮᱫ ᱠᱚᱣᱟᱭ᱾ ᱵᱩᱡᱷᱟᱹᱣ ᱫᱟᱲᱮᱭᱟᱜᱼᱟ ᱵᱚᱱ, ᱛᱤᱦᱤᱧ ᱩᱱᱠᱩ ᱜᱤᱫᱽᱨᱟᱹ ᱛᱤᱱᱟᱹᱜ ᱠᱟᱹᱴᱤᱡ ᱠᱷᱚᱱ ᱟᱹᱥᱩᱞ ᱠᱟᱛᱮ ᱦᱟᱨᱟᱣ ᱞᱮᱫ ᱠᱚᱣᱟᱭ, ᱛᱤᱱᱟᱹᱜ ᱫᱩᱠ ᱛᱟᱠᱞᱤᱯ ᱛᱮ ᱩᱱᱠᱩ ᱞᱟᱹᱜᱤᱫ ᱡᱚᱢ ᱧᱩ ᱡᱩᱴᱟᱹᱣ ᱞᱮᱫᱟ, ᱞᱮᱠᱤᱱ ᱛᱤᱦᱤᱧ ᱩᱱᱤ ᱵᱟᱵᱟ ᱜᱮ ᱪᱮᱫᱟᱜ ᱱᱤᱱ ᱢᱟᱨᱟᱝ ᱫᱩᱥᱢᱟᱱ ᱩᱱᱠᱩ ᱨᱮᱱᱮ ᱵᱮᱱᱟᱣ ᱮᱱᱟ ᱟᱨ ᱩᱱᱠᱩ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟ ᱠᱮᱫ ᱠᱚᱣᱟ᱾ ᱢᱮᱱᱟᱠᱚ ᱜᱟᱛᱮ ᱠᱚ, ᱵᱟᱵᱟ ᱜᱮ ᱚᱱᱠᱟᱱᱤᱡ ᱢᱤᱫᱴᱮᱡ ᱦᱚᱲ ᱠᱟᱱᱟᱭ ᱡᱟᱦᱟᱸ ᱫᱚ ᱢᱤᱫᱴᱮᱡ ᱜᱤᱫᱽᱨᱟᱹ ᱞᱟᱹᱜᱤᱫ ᱛᱮ ᱯᱩᱨᱟᱹ ᱫᱩᱱᱤᱭᱟᱹ ᱠᱷᱚᱱᱮ ᱛᱟᱯᱟᱢ ᱩᱛᱟᱹᱨᱚᱜᱼᱟ᱾ ᱞᱮᱠᱤᱱ ᱱᱩᱭ ᱫᱚ ᱚᱱᱠᱟᱱᱤᱡ ᱚᱠᱟ ᱞᱮᱠᱟᱱᱤᱡ ᱵᱟᱵᱟᱭ ᱛᱟᱦᱮᱸ ᱞᱮᱱᱟ ᱡᱟᱦᱟᱸ ᱫᱚ ᱱᱩᱠᱩ ᱯᱮᱭᱟ ᱜᱤᱫᱽᱨᱟᱹ ᱱᱚᱣᱟ ᱫᱩᱱᱤᱭᱟᱹ ᱠᱷᱚᱱ ᱜᱮ ᱥᱚᱨᱚᱜᱽᱯᱩᱨᱤ ᱛᱮ ᱵᱷᱮᱡᱟᱣ ᱠᱟᱜ ᱠᱚᱣᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ ᱜᱟᱛᱮ ᱠᱚ᱾ ᱱᱚᱣᱟ ᱜᱷᱚᱴᱱᱟ ᱟᱸᱡᱚᱢ ᱠᱟᱛᱮ ᱚᱱᱟ ᱟᱥᱯᱟᱥ ᱨᱮᱱ ᱟᱛᱳ ᱦᱚᱲ ᱡᱟᱵ ᱠᱚ ᱡᱚᱢᱟᱭᱮᱱᱟ, ᱯᱩᱞᱤᱥ ᱯᱨᱚᱥᱟᱥᱚᱱ ᱠᱚ ᱦᱮᱡ ᱮᱱᱟ, ᱟᱨ ᱩᱱᱤ ᱡᱟᱦᱟᱸ ᱠᱟᱞᱭᱩᱜᱤ ᱯᱤᱛᱟ, ᱡᱟᱦᱟᱸ ᱫᱚ ᱟᱵᱚ ᱠᱟᱞᱭᱩᱜᱤ ᱯᱤᱛᱟ ᱜᱮᱵᱚᱱ ᱢᱮᱱ ᱫᱟᱲᱮᱭᱟᱭᱟ, ᱩᱱᱤ ᱠᱚ ᱥᱟᱵ ᱠᱟᱛᱮ ᱱᱤᱛᱚᱜ ᱫᱚ ᱩᱱᱤ ᱮᱨᱮᱥᱴ ᱠᱟᱫᱮᱭᱟ ᱠᱚ, ᱦᱤᱨᱟᱥᱚᱛ ᱨᱮ ᱢᱮᱱᱟᱭᱟ᱾ ᱟᱨ ᱩᱱᱤ ᱯᱩᱪᱷᱛᱟᱪᱷ ᱮ ᱠᱟᱱᱟ ᱠᱚ ᱠᱤ ᱟᱠᱷᱤᱨ ᱱᱚᱝᱠᱟ ᱪᱮᱫᱟᱜ ᱮᱢ ᱠᱟᱹᱢᱤ ᱠᱮᱫᱟ᱾ ᱜᱟᱛᱮ ᱠᱚ, ᱡᱟᱦᱟᱸ ᱛᱤᱱᱟᱹᱜ ᱜᱩᱱᱮᱜᱟᱨ ᱜᱮ ᱢᱮᱱᱟᱜ ᱠᱚᱣᱟ, ᱟᱜᱟᱨ ᱯᱩᱞᱤᱥ ᱠᱚ ᱥᱟᱵ ᱠᱮᱫ ᱠᱚᱣᱟ, ᱢᱮᱱᱠᱷᱟᱱ ᱩᱱᱤ ᱴᱷᱮᱡ ᱫᱚ ᱥᱤᱨᱤᱯ ᱢᱤᱫᱴᱮᱡ ᱜᱮ ᱟᱱᱥᱟᱨ ᱛᱟᱦᱮᱱ ᱠᱟᱱᱟ, ᱟᱨ ᱚᱱᱟ ᱫᱚ ᱦᱩᱭᱩᱜ ᱠᱟᱱᱟ ᱠᱤ ᱜᱟᱹᱞᱛᱤ ᱦᱩᱭᱱᱟ᱾ ᱜᱟᱛᱮ ᱠᱚ, ᱛᱤᱱᱟᱹᱜ ᱜᱟᱹᱞᱛᱤ ᱠᱮ ᱠᱟᱨᱚᱱ ᱛᱮ ᱚᱱᱠᱟ ᱛᱤᱱᱟᱹᱜ ᱟᱵᱚ ᱡᱟᱦᱟᱸ ᱢᱟᱥᱩᱢ ᱢᱮᱱᱟᱜ ᱠᱚᱣᱟ, ᱩᱱᱠᱩᱣᱟᱜ ᱡᱤᱣᱤ ᱪᱟᱞᱟᱣ ᱪᱩᱠᱟᱹᱣ ᱠᱟᱱᱟ᱾ ᱛᱤᱱᱟᱹᱜ ᱦᱚᱲᱟᱜ ᱚᱲᱟᱜ ᱵᱟᱹᱲᱤᱡ ᱪᱩᱠᱟᱹᱣ ᱠᱟᱱᱟ, ᱛᱤᱱᱟᱹᱜ ᱦᱚᱲᱟᱜ ᱚᱲᱟᱜ ᱩᱡᱟᱹᱲ ᱪᱩᱠᱟᱹᱣ ᱠᱟᱱᱟ᱾ ᱞᱮᱠᱤᱱ ᱱᱚᱝᱠᱟᱱᱟᱜ ᱜᱟᱹᱞᱛᱤ ᱦᱚᱲ ᱦᱟᱢᱮᱥᱟ ᱠᱚ ᱜᱟᱹᱞᱛᱤ ᱤᱫᱤᱭᱮᱫᱟ᱾ ᱟᱨ ᱱᱚᱝᱠᱟᱱᱟᱜ ᱜᱷᱟᱴᱱᱟ ᱜᱟᱛᱮ ᱠᱚ ᱟᱵᱚ ᱜᱤᱨᱤᱰᱤᱦ ᱡᱮᱞᱟ ᱨᱮᱫᱚ ᱥᱟᱭᱮᱫ ᱯᱷᱟᱨᱥᱴ ᱜᱷᱟᱴᱱᱟ ᱠᱟᱱᱟ, ᱡᱟᱦᱟᱸ ᱟᱸᱡᱚᱢ ᱠᱟᱛᱮ ᱱᱚᱣᱟ ᱟᱥᱯᱟᱥ ᱨᱮ ᱯᱩᱨᱟᱹ ᱜᱮ ᱱᱚᱣᱟ ᱠᱷᱚᱵᱚᱨ ᱡᱮ ᱢᱮᱱᱟᱜᱼᱟ, ᱮᱠᱫᱚᱢ ᱥᱮᱸᱜᱮᱞ ᱞᱮᱠᱟ ᱯᱷᱟᱭᱞᱟᱣ ᱪᱩᱠᱟᱹᱣ ᱠᱟᱱᱟ᱾ ᱟᱨ ᱡᱚᱛᱚ ᱦᱚᱲ ᱱᱚᱣᱟ ᱱᱤᱭᱩᱡᱽ ᱠᱮ ᱵᱟᱨᱮ ᱛᱮᱠᱚ ᱪᱟᱨᱪᱟᱭᱮᱫᱟ ᱠᱤ ᱟᱠᱷᱤᱨ ᱪᱮᱫ ᱞᱮᱠᱟᱱ ᱵᱟᱵᱟᱭ ᱛᱟᱦᱮᱸ ᱞᱮᱱᱟ, ᱪᱮᱫ ᱞᱮᱠᱟᱱ ᱵᱟᱵᱟᱭ ᱛᱟᱦᱮᱸ ᱞᱮᱱᱟ, ᱡᱟᱦᱟᱸ ᱫᱚ ᱟᱡᱨᱮᱱ ᱯᱮᱭᱟ ᱜᱤᱫᱽᱨᱟᱹ, ᱵᱟᱨᱭᱟ ᱫᱚ ᱡᱩᱲᱣᱟ ᱜᱤᱫᱽᱨᱟᱹ ᱠᱤᱱ ᱛᱟᱦᱮᱸ ᱞᱮᱱ ᱛᱟᱭᱟ, ᱡᱟᱦᱟᱸᱭᱟᱜ ᱧᱩᱛᱩᱢ ᱛᱟᱦᱮᱸ ᱞᱮᱱᱟ ᱨᱤᱫᱷᱤ ᱥᱤᱫᱷᱤ, ᱟᱨ ᱢᱤᱫᱴᱮᱡ ᱜᱤᱫᱽᱨᱟᱹ ᱧᱩᱛᱩᱢ ᱛᱟᱦᱮᱸ ᱞᱮᱱ ᱛᱟᱭᱟ, ᱩᱱᱤ ᱰᱚᱲᱚᱭ, ᱢᱚᱛᱞᱚᱵ ᱠᱩᱲᱤ ᱜᱤᱫᱽᱨᱟᱹ ᱛᱟᱦᱮᱸ ᱞᱮᱱᱟ, ᱩᱱᱤ ᱧᱩᱛᱩᱢ ᱛᱟᱦᱮᱸ ᱞᱮᱱᱟ ᱯᱟᱞᱣᱤ᱾ ᱱᱩᱠᱩ ᱯᱮᱭᱟ ᱜᱤᱫᱽᱨᱟᱹ, ᱯᱮᱭᱟ ᱠᱩᱲᱤ ᱜᱤᱫᱽᱨᱟᱹ ᱢᱟᱜ ᱜᱚᱡ ᱠᱮᱫ ᱠᱚᱣᱟᱭ ᱟᱠᱚ ᱟᱭᱟᱜ ᱚᱲᱟᱜ ᱵᱷᱤᱛᱨᱤ ᱨᱮᱜᱮ ᱵᱚᱨᱟ ᱨᱮ ᱥᱟᱢᱵᱟᱣ ᱠᱮᱫ ᱠᱚᱣᱟᱭ᱾ ᱟᱨ ᱱᱚᱣᱟ ᱠᱚ ᱜᱷᱟᱴᱱᱟ ᱡᱟᱦᱟᱸ ᱩᱱᱤ ᱟᱡᱨᱮᱱ ᱵᱟᱹᱦᱩᱭ ᱛᱟᱦᱮᱸ ᱞᱮᱱᱟ, ᱟᱡᱨᱮᱱ ᱡᱟᱦᱟᱸ ᱢᱤᱫᱴᱮᱡ ᱠᱚᱲᱟ ᱜᱤᱫᱽᱨᱟᱹᱭ ᱛᱟᱦᱮᱸ ᱞᱮᱱᱟ, ᱩᱱᱠᱤᱱ ᱱᱚᱣᱟ ᱠᱚ ᱜᱷᱟᱴᱱᱟ ᱧᱮᱞ ᱠᱟᱛᱮ ᱟᱠᱚ ᱚᱲᱟᱜ ᱨᱮᱱᱟᱜ ᱢᱤᱫᱴᱮᱡ ᱠᱚᱱᱟ ᱨᱮᱠᱤᱱ ᱩᱠᱩᱭᱮᱱᱟ ᱟᱨ ᱟᱹᱰᱤ ᱵᱚᱛᱚᱨ ᱠᱤᱱ ᱵᱩᱡᱷᱟᱹᱣᱮᱫ ᱛᱟᱦᱮᱱᱟ᱾ ᱪᱮᱫᱟᱜ ᱥᱮ ᱡᱟᱵ ᱩᱱᱠᱩ ᱯᱮᱭᱟ ᱜᱤᱫᱽᱨᱟᱹ ᱱᱚᱝᱠᱟ ᱦᱟᱞᱟᱛᱮ ᱵᱮᱱᱟᱣ ᱠᱮᱫ ᱛᱟᱠᱚ, ᱚᱱᱟ ᱦᱚᱸ ᱟᱡᱨᱮᱱ ᱵᱟᱵᱟ ᱜᱮ, ᱛᱚ ᱱᱩᱠᱤᱱ ᱫᱚ ᱟᱹᱰᱤ ᱵᱚᱛᱚᱨ ᱠᱤᱱ ᱵᱩᱡᱷᱟᱹᱣᱮᱫ ᱛᱟᱦᱮᱱᱟ, ᱚᱱᱟᱛᱮ ᱡᱟᱦᱟᱸ ᱞᱮᱠᱟ ᱛᱮᱠᱤᱱ ᱩᱠᱩᱭᱮᱱᱟ᱾ ᱟᱨ ᱡᱤᱥ ᱥᱚᱢᱚᱭ ᱱᱩᱭ ᱫᱚ ᱴᱳᱴᱳ ᱟᱹᱜᱩᱭ ᱞᱟᱹᱜᱤᱫ ᱮ ᱪᱟᱞᱟᱣᱱᱟ ᱵᱟᱦᱟᱨ, ᱩᱱ ᱨᱮᱜᱮ ᱱᱩᱠᱤᱱ ᱫᱚ ᱡᱟᱦᱟᱸ ᱞᱮᱠᱟᱛᱮ ᱩᱠᱩ ᱩᱠᱩᱛᱮ ᱩᱰᱩᱠ ᱠᱟᱛᱮ ᱚᱲᱟᱜ ᱠᱷᱚᱱ ᱠᱤᱱ ᱫᱟᱹᱲ ᱠᱮᱫᱟ᱾ ᱟᱨ ᱵᱟᱦᱨᱮ ᱨᱮᱱ ᱡᱟᱦᱟᱸ ᱦᱚᱲ ᱠᱚ ᱛᱟᱦᱮᱸ ᱞᱮᱱᱟ, ᱩᱱᱠᱩ ᱠᱤᱱ ᱞᱟᱹᱭᱟᱫ ᱠᱚᱣᱟ ᱠᱤ ᱱᱚᱝᱠᱟ ᱱᱚᱝᱠᱟᱱ ᱜᱷᱟᱴᱱᱟ ᱦᱩᱭ ᱠᱟᱱᱟ᱾ ᱟᱹᱰᱤ ᱜᱮ ᱫᱩᱠ ᱛᱟᱠᱞᱤᱯ ᱟᱨ ᱨᱟᱜ ᱨᱟᱜ ᱠᱟᱛᱮ ᱱᱚᱣᱟ ᱜᱷᱟᱴᱱᱟ ᱡᱚᱛᱚ ᱦᱚᱲ ᱠᱤᱱ ᱞᱟᱹᱭ ᱥᱚᱫᱚᱨᱟᱫ ᱠᱚ ᱠᱷᱟᱱ ᱟᱹᱰᱤ ᱫᱩᱠ ᱠᱚ ᱵᱩᱡᱷᱟᱹᱣ ᱠᱮᱫᱟ ᱜᱟᱛᱮ ᱠᱚ᱾ ᱟᱨ ᱪᱮᱫᱟᱜ ᱵᱟᱢ ᱵᱩᱡᱷᱟᱹᱣᱟ? ᱪᱮᱫᱟᱜ ᱥᱮ ᱱᱚᱝᱠᱟᱱᱟᱜ ᱜᱷᱟᱴᱱᱟ ᱟᱸᱡᱚᱢ ᱠᱟᱛᱮ ᱛᱤᱦᱤᱧ ᱦᱚᱲ ᱤᱱᱥᱟᱱ ᱵᱩᱡᱷᱟᱹᱜ ᱠᱟᱱᱟ ᱠᱤ ᱤᱱᱥᱟᱱᱤᱭᱟᱛ ᱫᱚ ᱥᱟᱨᱮᱡ ᱜᱮ ᱵᱟᱝ ᱥᱟᱨᱮᱡ ᱠᱟᱱᱟ᱾ ᱱᱤᱛᱚᱜ ᱫᱚ ᱥᱤᱨᱤᱯ ᱤᱱᱥᱟᱱᱟᱜ ᱥᱟᱠᱟᱞ ᱥᱩᱨᱟᱛ ᱟᱨ ᱤᱱᱥᱟᱱᱟᱜ ᱡᱟᱦᱟᱸ ᱥᱟᱠᱟᱞ ᱥᱩᱨᱟᱛ ᱨᱮ ᱮᱴᱟᱜ ᱢᱤᱫᱴᱮᱡ ᱚᱱᱠᱟᱱᱤᱡ ᱪᱤᱞᱤ ᱵᱚᱱ ᱢᱮᱱ ᱫᱟᱲᱮᱭᱟᱠᱚᱣᱟ, ᱤᱭᱩᱴᱤᱭᱩᱵ ᱜᱟᱭᱤᱰᱞᱟᱭᱤᱱ ᱠᱮ ᱠᱷᱤᱞᱟᱯ ᱦᱩᱭ ᱫᱟᱲᱮᱭᱟᱜᱼᱟ᱾ ᱛᱚ ᱚᱱᱠᱟᱱᱤᱡ ᱟᱵᱚ ᱴᱷᱮᱡ ᱫᱚ ᱥᱤᱨᱤᱯ ᱦᱚᱲ ᱜᱮ ᱢᱮᱱᱟᱜ ᱵᱚᱱᱟ, ᱟᱨ ᱨᱤᱭᱮᱞ ᱨᱮ ᱦᱚᱲ ᱫᱚ ᱵᱟᱹᱱᱩᱜ ᱵᱚᱱᱟ, ᱟᱵᱚ ᱫᱚᱵᱚᱱ ᱨᱟᱪᱷᱟᱥ ᱠᱟᱱᱟ᱾ ᱚᱱᱠᱟ ᱱᱤᱛᱚᱜ ᱧᱮᱞᱚᱜ ᱠᱟᱱᱟ ᱱᱚᱣᱟ ᱟᱵᱚᱣᱟᱜ ᱡᱷᱟᱲᱠᱷᱚᱸᱰ ᱨᱮᱫᱚ ᱵᱟᱝ, ᱯᱩᱨᱟᱹ ᱵᱷᱟᱨᱚᱛ ᱨᱮᱜᱮ ᱱᱚᱝᱠᱟᱱᱟᱜ ᱢᱟᱢᱞᱟ ᱧᱮᱞᱚᱜ ᱠᱟᱱᱟ᱾ ᱞᱮᱠᱤᱱ ᱜᱟᱛᱮ ᱠᱚ, ᱥᱟᱹᱨᱤ ᱠᱚ ᱢᱮᱱᱮᱫ ᱛᱟᱦᱮᱱᱟ ᱠᱤ ᱢᱤᱫ ᱴᱟᱭᱤᱢ ᱦᱤᱡᱩᱜᱼᱟ, ᱠᱟᱞᱭᱩᱜᱽ ᱦᱤᱡᱩᱜᱼᱟ, ᱟᱨ ᱠᱟᱞᱭᱩᱜᱽ ᱨᱮᱫᱚ ᱢᱤᱫᱴᱮᱡ ᱦᱚᱲ ᱢᱤᱫᱴᱮᱡ ᱦᱚᱲ ᱨᱮᱱ ᱜᱮ ᱫᱩᱥᱢᱟᱱᱮ ᱵᱮᱱᱟᱜᱼᱟ᱾ ᱟᱨ ᱱᱤᱛ ᱦᱚᱸ ᱥᱟᱹᱨᱤ ᱜᱮ ᱚᱱᱠᱟ ᱜᱮ ᱦᱩᱭᱩᱜ ᱠᱟᱱᱟ᱾ ᱱᱤᱛᱚᱜ ᱢᱟ ᱱᱚᱣᱟ ᱢᱟ ᱟᱹᱰᱤ ᱡᱷᱟᱹᱞ ᱨᱮᱱᱟᱜ ᱠᱟᱛᱷᱟ ᱵᱚᱱ ᱨᱚᱲ ᱠᱮᱫᱟ ᱠᱤ ᱢᱤᱫᱴᱮᱡ ᱤᱱᱥᱟᱱ ᱢᱤᱫᱴᱮᱡ ᱤᱱᱥᱟᱱ ᱨᱮᱱ ᱜᱮ ᱫᱩᱥᱢᱟᱱᱮ ᱵᱮᱱᱟᱜᱼᱟ᱾ ᱱᱤᱛᱚᱜ ᱢᱟ ᱱᱚᱝᱠᱟ ᱫᱚ ᱵᱟᱝ, ᱟᱯᱱᱟᱨ ᱚᱲᱟᱜ ᱨᱮᱜᱮ ᱫᱩᱥᱢᱟᱱ ᱢᱮᱱᱟᱜ ᱠᱚᱣᱟ᱾ ᱚᱠᱚᱭ ᱴᱷᱮᱱ ᱮᱢ ᱴᱨᱟᱥᱴ ᱫᱟᱲᱮᱭᱟᱜᱼᱟ? ᱛᱤᱦᱤᱧ ᱢᱤᱫᱴᱮᱡ ᱵᱟᱵᱟ ᱯᱮᱭᱟ ᱜᱤᱫᱽᱨᱟᱹ, ᱢᱤᱫᱴᱮᱡ ᱜᱤᱫᱽᱨᱟᱹ ᱦᱚᱸ ᱵᱟᱝ, ᱯᱮᱭᱟ ᱜᱤᱫᱽᱨᱟᱹ ᱜᱚᱡ ᱠᱮᱫ ᱠᱚᱣᱟᱭ, ᱟᱨ ᱢᱤᱫᱴᱮᱡ ᱜᱤᱫᱽᱨᱟᱹ ᱫᱚᱠᱚ ᱞᱟᱹᱭᱫᱟ ᱢᱟᱜ ᱴᱩᱠᱨᱟᱹ ᱩᱛᱟᱹᱨ ᱠᱮᱫᱮᱭᱟᱭ, ᱵᱟᱨ ᱴᱩᱠᱨᱟᱹ ᱠᱮᱫᱮᱭᱟᱭ᱾ ᱵᱩᱡᱷᱟᱹᱣ ᱫᱟᱲᱮᱭᱟᱜ ᱵᱚᱱ ᱚᱱᱠᱟᱱᱤᱡ ᱵᱟᱵᱟ ᱠᱟᱱᱟᱭ, ᱵᱟᱨ ᱴᱩᱠᱨᱟᱹ ᱠᱮᱫᱮᱭᱟᱭ ᱩᱱᱤ ᱜᱤᱫᱽᱨᱟᱹ᱾ ᱢᱤᱫᱴᱮᱡ ᱜᱤᱫᱽᱨᱟᱹ ᱜᱚᱡᱮ ᱨᱮᱫᱚ ᱛᱤᱱᱟᱹᱜ ᱴᱟᱭᱤᱢ ᱞᱟᱜᱟᱣ ᱟᱫᱮᱭᱟ, ᱩᱱᱟᱹᱜ ᱠᱟᱛᱮ ᱦᱚᱸ ᱫᱟᱭᱟ ᱵᱟᱝ ᱦᱮᱡ ᱟᱫᱮᱭᱟ᱾ ᱟᱨ ᱢᱤᱫᱴᱮᱡ ᱜᱤᱫᱽᱨᱟᱹᱭ ᱜᱚᱡ ᱠᱮᱫᱮᱭᱟ, ᱚᱱᱟ ᱛᱟᱭᱚᱢ ᱟᱨ ᱢᱤᱫᱴᱮᱡ ᱜᱤᱫᱽᱨᱟᱹᱭ ᱜᱚᱡ ᱠᱮᱫᱮᱭᱟ, ᱯᱮᱭᱟ ᱜᱤᱫᱽᱨᱟᱹᱭ ᱜᱚᱡ ᱠᱮᱫ ᱠᱚᱣᱟ᱾ ᱟᱨ ᱡᱟᱦᱟᱸᱭ ᱩᱱᱤ ᱜᱤᱫᱽᱨᱟᱹ ᱵᱟᱨ ᱴᱩᱠᱨᱟᱹ ᱠᱚ ᱧᱮᱞ ᱠᱮᱫᱮᱭᱟ ᱵᱚᱨᱟ ᱨᱮ ᱡᱟᱵᱮ ᱥᱟᱢᱵᱟᱣ ᱠᱟᱛᱮ, ᱥᱮ ᱡᱟᱦᱟᱸ ᱟᱥᱯᱟᱥ ᱨᱮ ᱦᱚᱲ ᱠᱚ ᱧᱮᱞ ᱠᱮᱫᱮᱭᱟ, ᱥᱮ ᱡᱟᱦᱟᱸᱭ ᱠᱚᱢᱡᱳᱨ ᱫᱤᱞ ᱣᱟᱞᱟ ᱦᱚᱲ ᱠᱚ ᱛᱟᱦᱮᱸ ᱞᱮᱱᱟ, ᱟᱹᱰᱤ ᱜᱮ ᱫᱩᱠ ᱠᱚ ᱵᱩᱡᱷᱟᱹᱣ ᱠᱮᱫᱟ᱾ ᱟᱹᱰᱤ ᱢᱤᱫ ᱜᱷᱟᱹᱲᱤ ᱞᱮᱠᱟ ᱵᱚᱞᱮ ᱵᱮᱦᱚᱥᱚᱜ ᱞᱮᱠᱟ ᱠᱚ ᱵᱩᱡᱷᱟᱹᱣᱮᱫ ᱛᱟᱦᱮᱱᱟ᱾ ᱟᱠᱚᱣᱟᱜ ᱡᱟᱦᱟᱸ ᱠᱚᱱᱴᱨᱳᱞ ᱢᱮᱱᱟᱜᱼᱟ ᱢᱟᱭᱤᱱᱰ ᱨᱮᱱᱟᱜ, ᱚᱱᱟ ᱵᱟᱠᱚ ᱠᱚᱱᱴᱨᱳᱞ ᱫᱟᱲᱮᱭᱟᱜ ᱠᱟᱱ ᱛᱟᱦᱮᱱᱟ᱾ ᱪᱮᱫᱟᱜ ᱥᱮ ᱜᱟᱛᱮ ᱠᱚ, ᱱᱚᱝᱠᱟᱱᱟᱜ ᱜᱷᱚᱴᱱᱟ ᱧᱮᱞ ᱠᱟᱛᱮ ᱫᱚ ᱚᱠᱚᱭ ᱦᱚᱸ ᱟᱵᱚᱣᱟᱜ ᱵᱨᱮᱱ ᱵᱟᱵᱚᱱ ᱠᱚᱱᱴᱨᱳᱞ ᱫᱟᱲᱮᱭᱟᱜᱼᱟ᱾ ᱪᱮᱫᱟᱜ ᱥᱮ ᱟᱵᱚᱣᱟᱜ ᱵᱨᱮᱱ ᱫᱚ ᱚᱱᱟ ᱪᱤᱡᱽ ᱵᱟᱭ ᱮᱠᱥᱮᱯᱴ ᱛᱟᱦᱮᱱᱟ, ᱡᱟᱦᱟᱸ ᱫᱚ ᱟᱵᱚ ᱵᱟᱵᱚᱱ ᱧᱮᱞ ᱵᱟᱲᱟ ᱟᱠᱟᱫ ᱞᱟᱦᱟᱨᱮ, ᱭᱟ ᱦᱟᱢᱮᱥᱟ ᱛᱤᱥ ᱜᱮ ᱵᱟᱵᱚᱱ ᱧᱮᱞ ᱵᱟᱲᱟ ᱟᱠᱟᱫᱼᱟ᱾ ᱛᱚ ᱱᱚᱝᱠᱟ ᱟᱵᱚᱣᱟᱜ ᱵᱨᱮᱱ ᱚᱱᱟ ᱪᱤᱡᱽ ᱵᱟᱭ ᱮᱠᱥᱮᱯᱴ ᱛᱟᱦᱮᱱᱟ᱾ ᱛᱚ ᱜᱟᱛᱮ ᱠᱚ, ᱱᱚᱣᱟ ᱜᱷᱚᱴᱱᱟ ᱨᱮᱱ ᱡᱟᱦᱟᱸ ᱟᱨᱳᱯᱤ, ᱡᱟᱦᱟᱸ ᱩᱱᱤ ᱠᱟᱞᱭᱩᱜᱤ ᱯᱤᱛᱟᱣᱟᱜ ᱧᱩᱛᱩᱢ ᱫᱚ ᱠᱟᱱᱟ ᱱᱚᱱᱫᱞᱟᱞ ᱭᱟᱫᱚᱵ ᱧᱩᱛᱩᱢ ᱠᱟᱛᱮ ᱢᱮᱱᱟᱜ ᱛᱟᱭᱟ᱾ ᱟᱨ ᱜᱤᱨᱤᱰᱤ ᱨᱮᱱᱟᱜ ᱢᱩᱥᱟᱯᱷᱤᱞ ᱛᱷᱟᱱᱟ ᱚᱱᱛᱚᱨᱜᱚᱛ ᱡᱟᱦᱟᱸ ᱢᱤᱫᱴᱮᱱ ᱛᱩᱨᱩᱠᱰᱤ ᱟᱛᱳ ᱦᱩᱭᱩᱜ ᱠᱟᱱᱟ, ᱜᱟᱛᱮ ᱠᱚ, ᱱᱚᱣᱟ ᱟᱛᱳ ᱨᱮᱱᱟᱜ ᱜᱷᱚᱴᱱᱟ ᱠᱟᱱ ᱜᱮᱭᱟ᱾ ᱟᱭᱢᱟ ᱜᱟᱱ ᱵᱚᱭᱦᱟ ᱯᱮ ᱠᱚᱢᱮᱱᱴ ᱛᱟᱵᱚᱱᱟ ᱠᱤ ᱱᱚᱣᱟ ᱢᱟ ᱥᱟᱱᱛᱷᱟᱞᱟᱜ ᱜᱷᱚᱴᱱᱟ ᱢᱟ ᱵᱟᱝ ᱠᱟᱱ, ᱟᱹᱫᱤᱵᱟᱹᱥᱤᱭᱟᱜ ᱜᱷᱚᱴᱱᱟ ᱢᱟ ᱵᱟᱝ ᱠᱟᱱ, ᱯᱷᱤᱨ ᱟᱵᱚᱣᱟᱜ ᱪᱮᱱᱮᱞ ᱨᱮ ᱪᱮᱫᱟᱜ ᱮᱢ ᱟᱹᱜᱩ ᱠᱮᱫᱟ? ᱜᱟᱛᱮ ᱠᱚ, ᱱᱚᱣᱟ ᱪᱮᱱᱮᱞ ᱨᱮᱫᱚ ᱡᱟᱦᱟᱸᱴᱟᱜ ᱵᱷᱤᱰᱤᱭᱳ ᱜᱮ ᱦᱤᱡᱩᱜᱼᱟ, ᱞᱮᱠᱤᱱ ᱤᱢᱯᱚᱨᱴᱮᱱᱴ ᱵᱷᱤᱰᱤᱭᱳ ᱛᱟᱦᱮᱱ ᱠᱟᱱᱟ᱾ ᱱᱚᱣᱟ ᱫᱚ ᱟᱵᱚᱣᱟᱜ ᱵᱷᱟᱞᱮ ᱦᱤ ᱟᱵᱚᱣᱟᱜ ᱥᱚᱢᱟᱡᱽ ᱨᱮᱱᱟᱜ ᱵᱟᱝ ᱠᱟᱱ, ᱵᱷᱟᱞᱮ ᱦᱤ ᱟᱵᱚᱣᱟᱜ ᱠᱟᱥᱴ ᱨᱮᱱᱟᱜ ᱵᱷᱤᱰᱤᱭᱳ, ᱟᱵᱚᱨᱮᱱ ᱟᱵᱚᱣᱟᱜ ᱠᱟᱥᱴ ᱨᱮᱱ ᱠᱚ ᱵᱟᱝ ᱠᱟᱱ, ᱞᱮᱠᱤᱱ ᱱᱚᱣᱟ ᱠᱷᱚᱱ ᱪᱮᱛᱟᱱ ᱦᱚᱸ ᱢᱤᱫᱴᱮᱡ ᱢᱮᱱᱟᱜᱼᱟ, ᱟᱨ ᱚᱱᱟ ᱪᱤᱡᱽ ᱫᱚ ᱢᱮᱱᱟᱜᱼᱟ ᱤᱱᱥᱟᱱᱤᱭᱟᱛ᱾ ᱤᱱᱥᱟᱱᱤᱭᱟᱛ ᱫᱚ ᱥᱟᱱᱟᱢ ᱠᱷᱚᱱ ᱢᱟᱨᱟᱝ ᱪᱤᱡᱽ ᱠᱟᱱᱟ᱾ ᱱᱚᱰᱮ ᱫᱚ ᱠᱟᱥᱴᱤᱡᱚᱢ ᱫᱚ ᱵᱟᱹᱱᱩᱜᱼᱟ, ᱱᱚᱰᱮ ᱫᱚ ᱚᱱᱠᱟᱱᱟᱜ ᱪᱤᱡᱽ ᱪᱮᱫ ᱦᱚᱸ ᱵᱟᱹᱱᱩᱜᱼᱟ ᱡᱟᱦᱟᱸ ᱫᱚ ᱟᱵᱚ ᱩᱱᱤ ᱚᱠᱟᱨᱮᱱ ᱠᱟᱱᱟᱭ, ᱪᱮᱫ ᱠᱟᱥᱴ ᱨᱮᱱ ᱠᱟᱱᱟᱭ, ᱚᱱᱟ ᱠᱚ ᱠᱳᱭ ᱢᱚᱛᱞᱚᱵ ᱵᱟᱹᱱᱩᱜᱼᱟ᱾ ᱞᱮᱠᱤᱱ ᱱᱚᱣᱟ ᱜᱷᱚᱴᱱᱟ ᱟᱹᱰᱤ ᱤᱢᱯᱚᱨᱴᱮᱱᱴ ᱢᱮᱱᱟᱜᱼᱟ, ᱟᱯᱮ ᱡᱚᱛᱚ ᱦᱚᱲ ᱞᱟᱹᱜᱤᱫ ᱵᱟᱲᱟᱭ ᱞᱟᱹᱜᱤᱫ ᱟᱹᱰᱤ ᱤᱢᱯᱚᱨᱴᱮᱱᱴ ᱢᱮᱱᱟᱜᱼᱟ᱾ ᱛᱤᱦᱤᱧ ᱱᱚᱝᱠᱟᱱᱟᱜ ᱜᱷᱚᱴᱱᱟ ᱟᱸᱡᱚᱢ ᱠᱟᱛᱮ ᱛᱤᱱᱟᱹᱜ ᱦᱚᱲ, ᱛᱤᱱᱟᱹᱜ ᱵᱷᱟᱨᱚᱛ ᱫᱤᱥᱚᱢ ᱨᱮᱱ ᱥᱮ ᱟᱵᱚᱣᱟᱜ ᱜᱤᱨᱤᱰᱤ ᱡᱮᱞᱟ ᱨᱮᱱ ᱦᱚᱲ ᱛᱤᱦᱤᱧ ᱢᱚᱛᱞᱚᱵ ᱠᱚ ᱦᱟᱢᱮᱥᱟ ᱢᱤᱫᱴᱮᱡ ᱠᱚ ᱨᱚᱲ ᱮᱫᱟ, ᱡᱚᱛᱚ ᱦᱚᱲᱟᱜ ᱢᱚᱪᱟ ᱠᱷᱚᱱ ᱢᱤᱫᱴᱮᱡ ᱪᱤᱡᱽ ᱜᱮ ᱩᱰᱩᱠᱚᱜ ᱠᱟᱱᱟ ᱠᱤ ᱚᱠᱟ ᱞᱮᱠᱟᱱ ᱵᱟᱵᱟᱭ ᱛᱟᱦᱮᱸ ᱞᱮᱱᱟ, ᱚᱠᱟ ᱞᱮᱠᱟᱱ ᱵᱟᱵᱟᱭ ᱛᱟᱦᱮᱸ ᱞᱮᱱᱟ᱾ ᱵᱩᱡᱷᱟᱹᱣ ᱫᱟᱲᱮᱭᱟᱜ ᱵᱚᱱ ᱪᱮᱫ ᱞᱮᱠᱟᱱ ᱵᱟᱵᱟᱭ ᱛᱟᱦᱮᱸ ᱞᱮᱱᱟ᱾ ᱱᱚᱣᱟ ᱫᱚ ᱱᱩᱭᱟᱜ ᱡᱟᱦᱟᱸ ᱠᱟᱨᱢ ᱢᱮᱱᱟᱜᱼᱟ, ᱱᱩᱭᱟᱜ ᱡᱟᱦᱟᱸ ᱡᱮ ᱠᱟᱹᱢᱤ ᱠᱟᱜᱼᱟᱭ, ᱱᱚᱣᱟ ᱛᱮᱜᱮ ᱵᱩᱡᱷᱟᱹᱣ ᱧᱟᱢᱚᱜ ᱠᱟᱱᱟ ᱠᱤ ᱩᱱᱤ ᱪᱮᱫ ᱞᱮᱠᱟᱱ ᱵᱟᱵᱟᱭ ᱛᱟᱦᱮᱸ ᱞᱮᱱᱟ᱾ ᱟᱨ ᱛᱤᱦᱤᱧ ᱪᱮᱫ ᱞᱮᱠᱟ ᱵᱟᱵᱟ ᱦᱩᱭᱩᱜ ᱨᱮᱱᱟᱜ ᱯᱷᱟᱨᱡᱽ ᱮ ᱱᱤᱵᱷᱟᱹᱣ ᱠᱟᱜᱼᱟ, ᱱᱚᱣᱟ ᱜᱷᱚᱴᱱᱟ ᱠᱮ ᱢᱟᱫᱷᱭᱚᱢ ᱛᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱛᱚ ᱜᱟᱛᱮ ᱠᱚ, ᱱᱚᱝᱠᱟᱱᱟᱜ ᱜᱷᱚᱴᱱᱟ ᱟᱵᱚᱣᱟᱜ ᱵᱷᱟᱨᱚᱛ ᱨᱮ ᱥᱮ ᱱᱤᱛᱚᱜ ᱱᱚᱣᱟ ᱴᱟᱭᱤᱢ ᱨᱮ, ᱱᱤᱛᱚᱜ ᱡᱟᱦᱟᱸ ᱛᱤᱱᱟᱹᱜ ᱜᱮ ᱰᱤᱡᱤᱴᱟᱞ ᱭᱩᱜᱽ ᱦᱤᱡᱩᱜ ᱠᱟᱱᱟ, ᱦᱚᱲ ᱱᱤᱛᱚᱜ ᱢᱚᱛᱞᱚᱵ ᱡᱟᱦᱟᱸ ᱯᱩᱨᱟᱱᱟ ᱡᱟᱦᱟᱸ ᱡᱟᱢᱟᱱᱟ ᱛᱟᱦᱮᱸ ᱞᱮᱱᱟ, ᱚᱸᱰᱮ ᱠᱷᱚᱱ ᱱᱤᱛᱚᱜ ᱱᱤᱭᱩ ᱡᱮᱱᱟᱨᱮᱥᱚᱱ ᱨᱮ ᱡᱟᱹᱥᱛᱤ ᱜᱮᱵᱚᱱ ᱥᱤᱯᱷᱴᱚᱜ ᱠᱟᱱᱟ᱾ ᱦᱚᱲᱟᱜ ᱛᱷᱤᱝᱠᱤᱝ ᱯᱨᱚᱥᱮᱥ, ᱦᱚᱲᱟᱜ ᱢᱟᱭᱤᱱᱰ, ᱦᱚᱲᱟᱜ ᱡᱟᱦᱟᱸ ᱦᱟᱨᱮᱠ ᱪᱤᱡᱽ ᱢᱚᱛᱞᱚᱵ ᱵᱚᱫᱞᱟ ᱤᱫᱤᱜ ᱠᱟᱱᱟ᱾ ᱟᱨ ᱛᱤᱦᱤᱧ ᱦᱚᱲ ᱚᱱᱠᱟᱱ ᱡᱟᱭᱜᱟ ᱨᱮᱠᱚ, ᱚᱱᱠᱟᱱᱟᱜ ᱡᱳᱱ ᱨᱮᱵᱚᱱ ᱯᱚᱦᱚᱸᱪᱟᱣ ᱦᱚᱪᱚ ᱠᱟᱱᱟ, ᱡᱟᱦᱟᱸ ᱫᱚ ᱢᱤᱫᱴᱮᱡ ᱨᱮᱰ ᱡᱳᱱ ᱵᱚᱱ ᱢᱮᱱ ᱫᱟᱲᱮᱭᱟᱜᱼᱟ, ᱡᱟᱦᱟᱸ ᱨᱮ ᱡᱮᱞᱮᱠᱟ ᱜᱮ ᱱᱤᱛᱚᱜ ᱟᱨ ᱱᱚᱝᱠᱟᱱᱟᱜ ᱜᱷᱚᱴᱱᱟ ᱵᱚᱱ ᱟᱸᱡᱚᱢ ᱮᱫᱟ, ᱱᱚᱣᱟ ᱧᱮᱞ ᱠᱟᱛᱮ ᱥᱤᱨᱯᱷ ᱱᱚᱣᱟ ᱜᱮ ᱵᱩᱡᱷᱟᱹᱜ ᱠᱟᱱᱟ, ᱤᱱᱥᱟᱱᱤᱭᱚᱛ ᱫᱚ ᱱᱚᱣᱟ ᱫᱩᱱᱤᱭᱟᱹ ᱨᱮ ᱱᱤᱛᱚᱜ ᱵᱤᱞᱠᱩᱞ ᱜᱮ ᱵᱟᱝ ᱥᱟᱨᱮᱡ ᱟᱠᱟᱱᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱢᱤᱫᱴᱮᱱ ᱚᱱᱠᱟᱱᱟᱜ ᱫᱤᱞ ᱫᱮᱦᱞᱟ ᱫᱮᱱᱮ ᱣᱟᱞᱟ ᱜᱷᱚᱴᱱᱟ ᱠᱮ ᱵᱟᱨᱮ ᱛᱮ, ᱡᱟᱦᱟᱸ ᱜᱷᱚᱴᱱᱟ ᱫᱚ ᱟᱵᱚᱣᱟᱜ ᱡᱷᱟᱲᱠᱷᱚᱸᱰ ᱨᱮᱱᱟᱜ ᱜᱤᱨᱤᱰᱤᱦ ᱡᱮᱞᱟ ᱨᱮᱱᱟᱜ ᱠᱟᱱᱟ᱾ ᱟᱨ ᱱᱚᱣᱟ ᱜᱤᱨᱤᱰᱤᱦ ᱡᱮᱞᱟ ᱨᱮᱱᱟᱜ ᱜᱷᱚᱴᱱᱟ ᱟᱸᱡᱚᱢ ᱠᱟᱛᱮ ᱡᱚᱛᱚ ᱦᱚᱲᱟᱜ ᱛᱮᱦᱮᱧ ᱢᱮᱫ ᱨᱮ ᱢᱮᱫ ᱫᱟᱜ ᱢᱮᱱᱟᱜᱼᱟ᱾ ᱟᱨ ᱦᱟᱡᱟᱨᱚ ᱦᱟᱡᱟᱨᱚ ᱦᱚᱲ ᱚᱸᱰᱮ ᱠᱚ ᱯᱚᱦᱪᱟᱣ ᱮᱱᱟ ᱩᱱᱠᱩ ᱜᱤᱫᱽᱨᱟᱹ ᱧᱮᱞ ᱠᱚ ᱞᱟᱹᱜᱤᱫ ᱛᱮ᱾ ᱩᱱᱤ ᱜᱤᱫᱽᱨᱟᱹ ᱨᱮᱱ ᱟᱡ ᱵᱟᱵᱟ ᱡᱟᱦᱟᱸᱭ ᱢᱮᱱᱟᱭᱟ, ᱩᱱᱤᱭᱟᱜ ᱪᱮᱦᱨᱟ ᱧᱮᱞ ᱠᱷᱟᱹᱛᱤᱨ ᱛᱮ ᱟᱹᱠᱷᱤᱨ ᱪᱮᱫ ᱞᱮᱠᱟᱱᱤᱡ ᱵᱟᱵᱟᱭ ᱛᱟᱦᱮᱸ ᱞᱮᱱᱟ, ᱡᱟᱦᱟᱸ ᱫᱚ ᱟᱡ ᱨᱮᱱ ᱜᱤᱫᱽᱨᱟᱹ ᱜᱮ ᱥᱚᱨᱚᱜᱽᱯᱩᱨᱤ ᱛᱮ ᱵᱷᱮᱡᱟᱣ ᱠᱮᱫ ᱠᱚᱣᱟᱭ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱟᱜᱟᱨ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜᱼᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱧᱟᱯᱟᱢ ᱠᱟᱱᱟ ᱵᱚᱱ ᱟᱨ ᱢᱤᱫᱴᱮᱱ ᱵᱷᱤᱰᱤᱭᱳ ᱨᱮ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱢᱤᱫᱴᱮᱱ ᱵᱷᱤᱰᱤᱭᱳ ᱨᱮ ᱦᱟᱸᱜ ᱵᱚᱱ ᱧᱟᱯᱟᱢ ᱠᱟᱱᱟ, ᱛᱟᱵ ᱛᱟᱠ ᱦᱟᱹᱵᱤᱡ ᱛᱮ ᱡᱚᱦᱟᱨ᱾